ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱦᱚᱲ ᱥᱮᱨᱮᱧ ᱯᱩᱛᱷᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱱᱚᱣᱟ ᱦᱚᱲ ᱥᱮᱨᱮᱧ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱛᱮᱦᱮᱧ ᱦᱚᱲ ᱥᱮᱨᱮᱧ ᱯᱩᱛᱷᱤ ᱠᱷᱚᱱ ᱟᱨ ᱵᱟᱨᱭᱟ ᱥᱮᱨᱮᱧ ᱵᱚᱱ ᱧᱮᱞᱟ᱾ ᱚᱱᱟ ᱫᱚ ᱦᱩᱭᱩᱜ ᱠᱟᱱᱟ, ᱱᱚᱰᱮ ᱮᱛᱚᱦᱚᱵ ᱠᱷᱚᱫ ᱨᱮ ᱚᱞ ᱟᱠᱟᱱᱟ, ᱥᱚᱭᱮᱠ ᱞᱮᱠᱟ ᱫᱮᱨᱮᱧ ᱫᱚ ᱛᱟᱭ, ᱠᱟᱣᱮᱫ ᱞᱮᱠᱟ ᱵᱮᱸᱜᱮᱫ ᱫᱚ ᱛᱟᱭ, ᱜᱟᱹᱭᱟᱹ ᱱᱟᱭᱚ ᱵᱚᱸᱜᱟ ᱥᱚᱦᱚᱫ᱾ ᱪᱤᱨᱚ ᱪᱚᱨᱚᱭ ᱛᱚᱣᱟᱭᱟ ᱫᱚ, ᱵᱷᱩᱸᱵᱟᱹᱜ ᱵᱷᱩᱸᱵᱟᱹᱜ ᱫᱟᱦᱮᱭᱟ ᱫᱚ, ᱜᱟᱹᱭᱟᱹ ᱱᱟᱭᱚ ᱵᱚᱸᱜᱟ ᱫᱟᱲᱮ᱾ ᱵᱟᱹᱲᱤᱡᱟᱜ ᱠᱚᱭ ᱡᱚᱜ ᱜᱤᱰᱤ ᱫᱚ, ᱜᱮᱞᱮ ᱵᱤᱞᱤ ᱡᱚᱜ ᱫᱤᱯᱤᱞ ᱫᱚ, ᱵᱚᱸᱜᱟ ᱱᱟᱭᱚ ᱛᱤᱨᱮ ᱡᱚᱱᱚᱜ᱾ ᱛᱚᱠᱚᱭ ᱫᱟᱲᱮ ᱵᱟᱹᱲᱤᱡ ᱥᱩᱜ ᱥᱩᱨ, ᱛᱚᱠᱚᱭ ᱫᱤᱞᱟ ᱥᱮᱸᱜᱮᱞ ᱡᱩᱜ ᱡᱩᱞ, ᱵᱚᱸᱜᱟ ᱱᱟᱭᱚ ᱨᱩᱯ ᱫᱚ ᱡᱩᱞᱩᱜ᱾ ᱦᱚᱨᱫᱚ ᱱᱟᱫᱚᱭ, ᱦᱚᱨᱫᱚᱭ ᱢᱟᱜᱟ, ᱛᱟᱭᱚᱢ ᱢᱟᱲᱟᱝ ᱢᱩᱡᱷᱟᱹᱣ ᱠᱟᱸᱫᱷᱟᱭ, ᱞᱤᱴᱟᱹ ᱫᱟᱲᱮ ᱛᱤᱨᱮ ᱠᱟᱹᱯᱤ᱾ ᱵᱩᱜᱤ ᱡᱚᱠᱷᱟ ᱥᱚᱸᱜᱮ ᱥᱟᱜ ᱛᱮ, ᱨᱟᱹᱥᱠᱟᱹ ᱡᱚᱠᱷᱟ ᱥᱚᱸᱜᱮ ᱜᱟᱛᱮᱭ, ᱞᱤᱴᱟᱹ ᱫᱟᱲᱮ ᱛᱤᱨᱮ ᱥᱟᱠᱣᱟ᱾ ᱦᱚᱨ ᱫᱚ ᱮᱨᱮ, ᱦᱚᱨ ᱫᱚ ᱥᱚᱡᱷᱮ, ᱦᱚᱲ ᱠᱚ ᱮᱨᱮ, ᱦᱚᱨ ᱫᱚ ᱥᱚᱡᱷᱮ, ᱢᱚᱬᱮ ᱠᱚᱫᱚ ᱛᱤᱨᱮ ᱱᱟᱜ ᱥᱟᱨ᱾ ᱦᱚᱨ ᱫᱚ ᱧᱩᱛᱟᱹᱛ, ᱦᱚᱨ ᱫᱚᱭ ᱢᱟᱨᱥᱟᱞ, ᱦᱚᱲ ᱠᱚ ᱱᱟᱫᱚᱜ, ᱦᱚᱲᱮ ᱥᱟᱴᱟᱣ, ᱢᱚᱬᱮ ᱠᱚᱫᱚ ᱱᱟᱜ ᱨᱮ ᱜᱷᱟᱹᱱᱴᱤ᱾ ᱢᱚᱬᱮ ᱠᱚᱫᱚ ᱱᱟᱜ ᱨᱮ ᱜᱷᱟᱹᱱᱴᱤ ᱢᱟᱱᱮ ᱫᱚ ᱱᱟᱦᱟᱜ, ᱱᱟᱜ ᱢᱟᱱᱮ ᱫᱚ ᱟᱜ, ᱟᱜ ᱨᱮ ᱜᱷᱟᱹᱱᱴᱤ᱾ ᱞᱟᱛᱟᱨ ᱨᱮᱵᱚᱱ ᱧᱮᱞᱟ ᱚᱱᱟ ᱢᱮᱱᱮᱛ ᱠᱚ᱾ ᱵᱮᱸᱜᱮᱫ ᱦᱩᱭᱩᱜ ᱠᱟᱱᱟ ᱢᱮᱫ, ᱥᱚᱦᱚᱫ ᱜᱚᱲᱚ ᱫᱟᱲᱮ, ᱵᱚᱸᱜᱟ, ᱵᱚᱸᱜᱟ ᱫᱟᱲᱮ ᱪᱮᱫ ᱞᱮᱠᱟᱱᱟ, ᱜᱟᱭᱟᱝ ᱫᱟᱲᱮ ᱦᱚᱸ ᱟᱹᱥᱩᱞ ᱡᱚᱠᱷᱟ ᱚᱱᱠᱟᱱ ᱜᱮᱭᱟ, ᱟᱨᱦᱚᱸ ᱵᱟᱹᱜᱟᱹᱭ ᱫᱟᱲᱮᱛᱮ ᱮᱱᱟᱝ ᱵᱚᱸᱜᱟ ᱦᱚᱸᱠᱚ ᱫᱟᱲᱮᱜᱼᱟ᱾ ᱥᱮᱸᱜᱮᱞ ᱡᱩᱡᱩᱞ, ᱵᱟᱹᱲᱤᱡ ᱥᱮᱸᱜᱮᱞ ᱡᱩᱡᱩᱞ᱾ ᱱᱤᱭᱟᱹ ᱛᱟᱭᱚᱢ ᱟᱨ ᱢᱤᱫᱴᱟᱝ ᱥᱮᱨᱮᱧ ᱵᱚᱱ ᱧᱮᱞᱟ, ᱚᱱᱟ ᱫᱚ ᱚᱞ ᱟᱠᱟᱱᱟ, ᱫᱤᱥᱚᱢ ᱵᱩᱜᱤ ᱡᱚᱛᱚ ᱠᱚ ᱠᱟᱹᱢᱤ ᱢᱤᱫ ᱠᱮᱜᱼᱟ, ᱦᱚᱲ ᱠᱚ ᱪᱮᱫ ᱠᱮᱜᱼᱟ, ᱵᱟᱹᱲᱤᱡᱟᱜ ᱠᱚ ᱞᱚᱴᱟᱝ ᱮᱱᱟ, ᱫᱤᱥᱚᱢ ᱨᱚᱯᱷᱟᱭᱮᱱᱟ᱾ ᱱᱚᱣᱟ ᱨᱮ ᱮᱛᱚᱦᱚᱵ ᱯᱚᱫ ᱨᱮ ᱚᱞ ᱟᱠᱟᱱᱟ, ᱢᱚᱬᱮ ᱠᱚᱫᱚ ᱥᱟᱶᱛᱮᱭᱟᱛᱮ ᱞᱤᱴᱟᱹᱭ ᱥᱤᱭᱳᱜ ᱱᱤᱛᱟᱹᱭ ᱱᱮᱨᱟ, ᱫᱟᱢᱠᱚᱢ ᱫᱟᱲᱮ ᱥᱤᱭᱳᱜ ᱱᱚᱨᱚᱜ᱾ ᱥᱤᱧᱮ ᱥᱤᱛᱩᱝ ᱦᱚᱭᱮ ᱱᱟᱹᱪᱩᱨ, ᱨᱤᱢᱤᱞ ᱨᱟᱠᱟᱵ ᱫᱟᱜ ᱫᱚᱭ ᱱᱟᱬᱜᱚᱭ, ᱱᱟᱭᱚᱭ ᱛᱷᱩᱢ ᱫᱚ ᱦᱩᱲᱩ ᱜᱮᱞᱮ᱾ ᱞᱤᱴᱟᱹᱭ ᱢᱟᱲᱟᱝ ᱦᱚᱨᱮ ᱱᱟ ᱟᱹᱭᱩᱨ, ᱢᱚᱬᱮ ᱜᱩᱯᱤ ᱜᱟᱹᱭ ᱠᱚ ᱱᱟᱹᱛᱤᱧ, ᱱᱚᱨᱚᱝ ᱟᱹᱠᱤᱱ ᱛᱤᱨᱭᱳ ᱥᱟᱰᱮ᱾ ᱛᱩᱨᱩᱭᱟᱠᱚ ᱵᱚᱸᱜᱟ ᱠᱩᱲᱤ, ᱱᱟᱬᱜᱚᱱᱟᱠᱚ ᱮᱱᱮᱡ ᱥᱮᱨᱮᱧ, ᱠᱚᱲᱟ ᱠᱩᱲᱤ ᱡᱚᱛᱚ ᱠᱚ ᱴᱟᱨᱦᱟ᱾ ᱞᱤᱴᱟᱹᱭ ᱵᱟᱰᱟᱭ ᱨᱟᱱᱮ ᱱᱩᱫᱩᱜ, ᱢᱚᱬᱮ ᱫᱟᱲᱮ ᱨᱟᱱᱮ ᱱᱟᱹᱜᱩᱭ, ᱱᱟᱭᱚᱭ ᱛᱷᱩᱢ ᱫᱚ ᱨᱩᱣᱟᱹ ᱪᱷᱟᱱᱚᱜ᱾ ᱞᱤᱴᱟᱹᱭ ᱱᱩᱫᱩᱜ ᱡᱚᱢ ᱠᱚ ᱫᱟᱜ ᱨᱟᱢ, ᱢᱚᱬᱮ ᱫᱟᱲᱮ ᱡᱚᱢ ᱠᱚᱭ ᱫᱟᱜ ᱨᱟᱢ, ᱱᱟᱭᱚᱭ ᱛᱷᱩᱢ ᱫᱚ ᱡᱚᱢ ᱠᱚ ᱱᱟᱫᱚᱜ᱾ ᱵᱚᱸᱜᱟ ᱠᱚᱲᱟ ᱥᱟᱶᱜᱮ ᱦᱚᱲ ᱫᱚ, ᱵᱚᱸᱜᱟ ᱠᱩᱲᱤᱭᱟᱜ ᱦᱚᱨ ᱠᱚ ᱯᱟᱸᱡᱟᱭ, ᱵᱚᱸᱜᱟ ᱱᱟᱭᱚ ᱡᱤᱣᱤ ᱨᱟᱲᱮᱡ᱾ ᱡᱚᱢ ᱠᱚ ᱵᱚᱛᱚᱨ ᱱᱚᱴᱟᱝ ᱮᱱᱟ, ᱨᱩᱣᱟᱹ ᱨᱟᱵᱟᱝ ᱢᱩᱪᱟᱹᱫ ᱮᱱᱟ, ᱡᱩᱜᱽ ᱫᱚ ᱵᱩᱜᱤ ᱱᱟᱹᱪᱩᱨ ᱮᱱᱟ᱾ ᱱᱚᱣᱟ ᱞᱟᱛᱟᱨ ᱨᱮ ᱚᱞ ᱟᱠᱟᱱᱟ, ᱢᱚᱬᱮ ᱢᱮᱱᱮᱛ ᱫᱚ ᱢᱚᱬᱮ ᱠᱚ, ᱨᱩᱣᱟᱹ, ᱨᱩᱣᱟᱹ ᱨᱟᱵᱟᱝ, ᱡᱚᱢ ᱠᱚ, ᱡᱚᱡᱚᱢ ᱠᱚ, ᱱᱟᱫᱚᱭ, ᱧᱤᱨ ᱮᱱᱟ, ᱦᱚᱲ ᱠᱚ ᱞᱤᱴᱟᱹ ᱟᱨ ᱢᱚᱬᱮ ᱠᱚ ᱠᱤᱱᱟᱜ ᱡᱚᱛᱚᱣᱟᱜ ᱠᱚ ᱪᱮᱫ ᱠᱮᱜᱼᱟ, ᱠᱟᱹᱢᱤ ᱠᱮᱜᱼᱟ, ᱵᱚᱛᱚᱨ ᱵᱟᱹᱲᱤᱡ ᱱᱚᱴᱟᱝ ᱮᱱᱟ᱾ ᱚᱱᱠᱟᱛᱮ ᱫᱤᱥᱚᱢ ᱨᱮ ᱵᱩᱜᱤ ᱡᱩᱜᱽ ᱥᱮᱴᱮᱨᱮᱱᱟ᱾ ᱢᱟ ᱮᱱᱠᱷᱟᱱ ᱛᱮᱦᱮᱧ ᱱᱚᱰᱮ ᱦᱚᱨ ᱥᱮᱨᱮᱧ ᱯᱩᱛᱷᱤ ᱨᱮᱭᱟᱜ ᱵᱟᱨᱭᱟ ᱥᱮᱨᱮᱧ ᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱚ ᱡᱟᱦᱟᱸ ᱜᱮ ᱥᱟᱨᱮᱡ ᱟᱠᱟᱱᱟ ᱚᱱᱟ ᱠᱚᱦᱚᱸ ᱵᱚᱱ ᱧᱮᱞᱟ᱾ ᱡᱟᱦᱟᱸᱭ ᱠᱚ ᱱᱚᱣᱟ ᱤᱧᱟᱹᱜ ᱵᱷᱤᱰᱤᱭᱳ ᱠᱚᱨᱮ ᱠᱷᱚᱱ ᱜᱚᱲᱚ ᱯᱮ ᱧᱟᱢᱮᱫ ᱠᱷᱟᱱ ᱫᱚ, ᱧᱮᱞ ᱯᱩᱨᱟᱹᱣ ᱠᱟᱛᱮ ᱵᱷᱤᱰᱤᱭᱳ ᱞᱟᱭᱤᱠ ᱟᱜ ᱯᱮ, ᱚᱱᱟ ᱥᱟᱶᱛᱮ ᱟᱨᱦᱚᱸ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱥᱮᱭᱟᱨ ᱠᱟᱜ ᱛᱟᱵᱚ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮ ᱱᱟᱣᱟ ᱜᱮᱭᱟ ᱯᱮ, ᱟᱯᱮ ᱠᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾